ᱱᱤᱛ ᱵᱚᱱ ᱧᱮᱞᱟ ᱛᱮᱦᱮᱧ ᱫᱤᱱ ᱨᱮᱱᱟᱜ ᱥᱟᱱᱟᱢ ᱢᱟᱨᱟᱝ ᱠᱷᱚᱵᱚᱨ ᱠᱚ᱾ ᱞᱮᱡᱮᱱᱰᱟᱨᱤ ᱠᱨᱤᱠᱮᱴᱟᱨ ᱥᱮᱱ ᱣᱟᱨᱱ ᱦᱟᱨᱴ ᱮᱴᱟᱠ ᱛᱮ ᱵᱚᱸᱜᱟ ᱛᱟᱞᱟ ᱟᱠᱟᱱᱟᱭ ᱱᱮᱫᱟᱨᱞᱮᱱᱰ ᱨᱮ, ᱟᱨ ᱩᱱᱤᱭᱟᱜ ᱩᱢᱮᱨ ᱦᱩᱭ ᱞᱮᱱ ᱛᱟᱭᱟ 52 ᱥᱮᱨᱢᱟ᱾ ᱟᱨ ᱩᱱᱤ ᱫᱚ ᱠᱷᱮᱞᱳᱰ ᱫᱷᱟᱹᱨᱛᱤ ᱨᱮ ᱟᱹᱰᱤ ᱟᱭᱢᱟ ᱮᱱᱮᱢ ᱢᱮᱱᱟᱜ ᱛᱟᱭᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱥᱟᱢᱮᱞᱟᱭ ᱵᱚᱱ ᱵᱟᱰᱟᱭᱟ, ᱟᱨ ᱚᱱᱟ ᱠᱷᱟᱹᱛᱤᱨ ᱛᱮ ᱱᱤᱛᱚᱜ ᱤᱧ ᱥᱟᱞᱟᱜ ᱱᱚᱰᱮ ᱢᱮᱱᱟᱭᱟ ᱥᱯᱳᱨᱴᱥ ᱮᱠᱥᱯᱟᱨᱴ, ᱱᱚᱰᱮ ᱨᱮᱱ ᱨᱤᱯᱳᱨᱴᱟᱨ ᱠᱟᱹᱱᱩ ᱥᱚᱨᱮᱱ᱾ ᱠᱟᱹᱱᱩ, ᱞᱟᱹᱭᱟᱹᱧ ᱡᱮ ᱱᱚᱜᱼᱚᱭ ᱡᱟᱦᱟᱸ ᱠᱨᱤᱠᱮᱴᱟᱨ ᱡᱟᱦᱟᱸᱭ ᱵᱚᱸᱜᱟ ᱛᱟᱞᱟᱭᱮᱱᱟ, ᱩᱱᱤᱭᱟᱜ ᱛᱤᱱᱟᱹᱜ ᱜᱟᱱ ᱮᱱᱮᱢ ᱢᱮᱱᱟᱜ ᱛᱟᱭᱟ ᱠᱷᱮᱞᱳᱰ ᱫᱷᱟᱹᱨᱛᱤ ᱨᱮ? ᱟᱹᱰᱤᱜᱟᱱ, ᱟᱹᱰᱤᱜᱟᱱ, ᱢᱟᱱᱮ ᱣᱟᱨᱞᱰ ᱠᱨᱤᱠᱮᱴ ᱨᱮ ᱱᱩᱭᱟᱜ ᱧᱩᱛᱩᱢ ᱯᱳᱭᱞᱳ ᱦᱤᱡᱩᱜ ᱛᱟᱭᱟ ᱵᱚᱞᱟᱨ ᱠᱚ ᱢᱩᱫᱽᱨᱮ, ᱢᱟᱱᱮ ᱩᱱᱤ ᱫᱚ ᱞᱮᱡᱮᱱᱰᱟᱨᱤ ᱵᱚᱞᱟᱨ ᱢᱩᱫᱽᱨᱮ ᱢᱤᱫᱴᱮᱡ ᱛᱟᱦᱮᱸ ᱠᱟᱱᱟᱭ᱾ ᱩᱱᱤ ᱞᱮᱠᱟ ᱞᱮᱜ ᱥᱯᱤᱱᱟᱨ ᱱᱚᱣᱟ ᱫᱷᱟᱹᱨᱛᱤ ᱨᱮ ᱩᱱᱤ ᱞᱮᱠᱟ ᱞᱮᱜ ᱥᱯᱤᱱᱟᱨ ᱫᱚ ᱵᱟᱹᱱᱩᱜ ᱠᱚᱣᱟ᱾ ᱩᱱᱤ ᱜᱮ ᱜᱨᱮᱴᱮᱥᱴ ᱞᱮᱜ ᱥᱯᱤᱱᱟᱨ ᱠᱚ ᱢᱮᱛᱟᱭ ᱛᱟᱦᱮᱸᱫ᱾ ᱚᱱᱟ ᱥᱟᱶᱛᱮ ᱩᱱᱤ ᱜᱨᱮᱴᱮᱥᱴ ᱵᱚᱞᱟᱨ ᱦᱚᱸ, ᱠᱨᱤᱠᱮᱴ ᱦᱤᱥᱴᱨᱤ ᱨᱮᱱ ᱜᱨᱮᱴᱮᱥᱴ ᱵᱚᱞᱟᱨ ᱠᱚ ᱢᱮᱛᱟᱭ ᱛᱟᱦᱮᱸᱫ᱾ ᱩᱱᱤ 2006 ᱨᱮ ᱨᱤᱴᱟᱭᱟᱨᱢᱮᱱᱴ ᱮ ᱦᱟᱛᱟᱣ ᱞᱮᱫᱟᱭ, ᱢᱮᱱᱠᱷᱟᱱ ᱟᱭᱢᱟ ᱨᱮᱠᱚᱨᱰ ᱵᱮᱱᱟᱣ ᱠᱟᱛᱮ ᱨᱤᱴᱟᱭᱟᱨᱢᱮᱱᱴ ᱦᱟᱛᱟᱣ ᱞᱮᱫᱟᱭ᱾ ᱚᱱᱟ ᱥᱟᱶᱛᱮ ᱩᱱᱤ ᱤᱱᱰᱤᱭᱟᱱ ᱯᱨᱤᱢᱤᱭᱟᱨ ᱞᱤᱜᱽ, ᱡᱟᱦᱟᱸ ᱟᱵᱚᱱᱟᱜ ᱱᱚᱣᱟ ᱤᱱᱰᱤᱭᱟ ᱨᱮᱱᱟᱜ ᱡᱟᱦᱟᱸ ᱰᱳᱢᱮᱥᱴᱤᱠ ᱠᱨᱤᱠᱮᱴ ᱢᱮᱪ ᱢᱮᱱᱟᱜᱼᱟ, ᱚᱱᱟ ᱤᱱᱰᱤᱭᱟᱱ ᱯᱨᱤᱢᱤᱭᱟᱨ ᱞᱤᱜᱽ ᱮᱛᱚᱦᱚᱵ ᱞᱮᱱᱟ, 2008 ᱨᱮ ᱮᱛᱚᱦᱚᱵ ᱞᱮᱱᱟ᱾ ᱤᱱᱟᱹ ᱛᱟᱭᱚᱢ ᱩᱱᱤ 2008 ᱨᱮ ᱨᱟᱡᱚᱥᱛᱷᱟᱱ ᱨᱚᱭᱟᱞᱥ ᱦᱩᱭ ᱠᱟᱛᱮ ᱩᱱᱤ ᱠᱮᱯᱴᱮᱱ ᱮ ᱛᱟᱦᱮᱸ ᱠᱟᱱᱟᱭ᱾ ᱯᱷᱟᱥᱴ ᱪᱟᱢᱯᱤᱭᱟᱱ ᱩᱱᱤ ᱨᱟᱡᱚᱥᱛᱷᱟᱱ ᱨᱚᱭᱟᱞᱥ ᱜᱮ ᱟᱡ ᱵᱮᱱᱟᱣ ᱞᱮᱫ ᱠᱚᱣᱟᱭ, ᱚᱱᱟ ᱴᱤᱢ ᱨᱮᱱ ᱠᱮᱯᱴᱮᱱ ᱠᱚ ᱛᱟᱦᱮᱸ ᱠᱟᱱᱟ᱾ ᱤᱱᱟᱹ ᱛᱟᱭᱚᱢ ᱟᱨᱚ ᱟᱭᱢᱟ ᱨᱮᱠᱚᱨᱰ ᱢᱮᱱᱟᱜ ᱛᱟᱭᱟ, ᱵᱤᱜᱽ ᱵᱮᱥ ᱞᱤᱜᱽ, ᱡᱟᱦᱟᱸ ᱚᱥᱴᱨᱮᱞᱤᱭᱟ ᱨᱮᱱᱟᱜ ᱡᱟᱦᱟᱸ ᱰᱳᱢᱮᱥᱴᱤᱠ ᱠᱨᱤᱠᱮᱴ ᱠᱷᱮᱞ ᱦᱩᱭᱩᱜᱼᱟ, ᱚᱱᱟ ᱨᱮᱦᱚᱸ ᱛᱟᱦᱮᱸ ᱠᱟᱱᱟᱭ᱾ ᱟᱨᱦᱚᱸ ᱚᱱᱠᱟ ᱟᱭᱢᱟ ᱨᱮᱠᱚᱨᱰ ᱢᱮᱱᱟᱜ ᱛᱟᱭᱟ᱾ ᱩᱱᱤᱭᱟᱜ ᱡᱟᱱᱟᱢ ᱫᱚ ᱚᱥᱴᱨᱮᱞᱤᱭᱟ ᱨᱮᱜᱮ ᱦᱩᱭ ᱞᱮᱱ ᱛᱟᱭᱟ᱾ ᱩᱱᱤ ᱡᱟᱱᱟᱢ ᱞᱮᱱᱟᱭ ᱚᱥᱴᱨᱮᱞᱤᱭᱟ ᱨᱮᱱᱟᱜ ᱵᱷᱤᱠᱴᱳᱨᱤᱭᱟ ᱨᱮ᱾ ᱟᱨ ᱵᱚᱸᱜᱟ ᱛᱟᱞᱟᱭᱮᱱᱟᱭ ᱩᱱᱤ ᱫᱚ ᱛᱷᱟᱭᱞᱮᱱᱰ ᱨᱮ, ᱛᱷᱟᱭᱞᱮᱱᱰ ᱨᱮ ᱵᱚᱸᱜᱟ ᱛᱟᱞᱟᱭᱮᱱᱟᱭ᱾ ᱩᱱᱤᱭᱟᱜ ᱡᱟᱦᱟᱸ ᱥᱤᱨᱯᱟᱹ ᱠᱚᱦᱚᱸ ᱢᱮᱱᱟᱜᱼᱟ, ᱦᱚᱞ ᱚᱯᱷ ᱯᱷᱮᱢ ᱡᱟᱦᱟᱸ ᱢᱮᱱᱟᱜᱼᱟ, ᱤᱱᱟᱹ ᱛᱟᱭᱚᱢ ᱟᱨᱚ Wisden Cricketer of the Year ᱢᱮᱱᱟᱜᱼᱟ, ᱚᱱᱟ ᱠᱚᱦᱚᱸ ᱟᱭᱢᱟ ᱩᱱᱤ ᱥᱤᱨᱯᱟᱹᱭ ᱧᱟᱢ ᱠᱟᱫᱟ᱾ ᱚᱱᱟ ᱠᱚᱫᱚ ᱠᱨᱤᱠᱮᱴ ᱨᱮᱱᱟᱜ ᱟᱹᱰᱤ ᱢᱟᱨᱟᱝ ᱢᱟᱨᱟᱝ ᱥᱤᱨᱯᱟᱹ ᱠᱟᱱᱟ ᱚᱱᱟ ᱠᱚ᱾ ᱚᱱᱟ ᱥᱟᱶᱛᱮ ᱩᱱᱤᱭᱟᱜ ᱡᱟᱦᱟᱸ ᱢᱮᱱᱟᱜᱼᱟ ᱴᱚᱯ 10 ᱨᱤᱪᱮᱥᱴ ᱠᱨᱤᱠᱮᱴᱟᱨ ᱨᱮᱱᱟᱜ ᱠᱟᱛᱷᱟ ᱡᱩᱫᱤᱧ ᱞᱟᱹᱭᱟ, ᱚᱱᱟ ᱴᱚᱯ 10 ᱨᱤᱪᱮᱥᱴ ᱠᱨᱤᱠᱮᱴᱟᱨ ᱢᱩᱫᱽ ᱨᱮᱦᱚᱸ ᱩᱱᱤ ᱢᱮᱱᱟᱜ ᱠᱟᱫᱮᱭᱟ᱾ ᱩᱱᱤᱭᱟᱜ ᱡᱟᱦᱟᱸ ᱨᱮᱠᱚᱨᱰ ᱨᱮᱱᱟᱜ ᱠᱟᱛᱷᱟ ᱦᱚᱸ ᱡᱩᱫᱤᱧ ᱞᱟᱹᱭᱟ, ᱩᱱᱤ ᱴᱮᱥᱴ ᱢᱮᱪ ᱴᱳᱴᱟᱞ 145 ᱴᱮᱥᱴ ᱢᱮᱪ ᱠᱷᱮᱞ ᱠᱟᱫᱟᱭ᱾ ᱩᱱᱤᱭᱟᱜ ᱵᱮᱴᱤᱝ ᱮᱵᱷᱟᱨᱮᱡᱽ ᱛᱟᱦᱮᱸ ᱠᱟᱱᱟ 17.32, ᱢᱮᱱᱠᱷᱟᱱ ᱩᱱᱤ ᱫᱚ ᱮᱠᱪᱩᱭᱮᱞᱤ ᱵᱚᱞᱟᱨ ᱮ ᱛᱟᱦᱮᱸ ᱠᱟᱱᱟᱭ, 708 ᱩᱭᱠᱮᱴ ᱮ ᱦᱟᱛᱟᱣ ᱞᱮᱫᱟᱭ᱾ ᱚᱱᱟ ᱫᱚ ᱢᱤᱫ ᱥᱚᱢᱚᱭ ᱚᱱᱟ ᱫᱚ ᱨᱮᱠᱚᱨᱰ ᱛᱟᱦᱮᱸ ᱠᱟᱱᱟ᱾ ᱚᱱᱟ ᱡᱟᱦᱟᱸᱴᱟᱜ ᱯᱚᱨᱮ ᱩᱱᱤ ᱥᱨᱤᱞᱚᱝᱠᱟ ᱨᱮᱱ ᱚᱯᱷ ᱥᱯᱤᱱᱟᱨ, ᱞᱮᱡᱮᱱᱰᱟᱨᱤ ᱚᱯᱷ ᱥᱯᱤᱱᱟᱨ, ᱩᱱᱤ ᱦᱚᱸ ᱚᱱᱟ ᱨᱮᱠᱚᱨᱰ ᱮ ᱨᱟᱹᱯᱩᱫ ᱞᱮᱫᱟᱭ᱾ ᱢᱮᱱᱠᱷᱟᱱ ᱱᱤᱛᱚᱜ ᱚᱱᱟ ᱩᱱᱠᱤᱱᱟᱜ ᱧᱩᱛᱩᱢ ᱛᱮᱜᱮ ᱱᱤᱛᱚᱜ ᱡᱟᱦᱟᱸ ᱴᱮᱥᱴ ᱥᱤᱨᱤᱡᱽ ᱦᱩᱭᱩᱜᱼᱟ ᱚᱥᱴᱨᱮᱞᱤᱭᱟ ᱟᱨ ᱥᱨᱤᱞᱚᱝᱠᱟᱣᱟᱜ, ᱱᱤᱛ ᱩᱱᱠᱤᱱᱟᱜ ᱧᱩᱛᱩᱢ ᱛᱮᱜᱮ ᱦᱩᱭᱩᱜᱼᱟ᱾ ᱣᱟᱱ ᱢᱩᱨᱚᱞᱤᱫᱷᱚᱨᱚᱱ ᱴᱮᱥᱴ ᱥᱤᱨᱤᱡᱽ ᱩᱱᱠᱤᱱᱟᱜ ᱢᱤᱫᱴᱟᱝ ᱢᱮᱱᱟᱜ ᱛᱟᱹᱠᱤᱱᱟ᱾ ᱤᱱᱟᱹ ᱥᱟᱶᱛᱮ ᱣᱟᱱ ᱰᱮ ᱦᱚᱸ ᱟᱭᱢᱟ ᱠᱷᱮᱞ ᱠᱟᱫᱟᱭ, 194 ᱢᱮᱪ ᱮ ᱠᱷᱮᱞ ᱞᱮᱫᱟᱭ, ᱩᱭᱠᱮᱴ ᱮ ᱦᱟᱛᱟᱣ ᱞᱮᱫᱟᱭ 293᱾ ᱯᱷᱟᱥᱴ ᱠᱞᱟᱥ ᱠᱨᱤᱠᱮᱴ ᱟᱭᱢᱟ ᱚᱱᱠᱟ 1319 ᱩᱭᱠᱮᱴ ᱮ ᱦᱟᱛᱟᱣ ᱞᱮᱫᱟ, ᱞᱤᱥᱴ ᱮ ᱠᱮᱨᱤᱭᱟᱨ ᱨᱮᱦᱚᱸ 473 ᱩᱭᱠᱮᱴ ᱮ ᱦᱟᱛᱟᱣ ᱞᱮᱫᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱞᱮᱠᱷᱟ ᱠᱟᱱᱟ, ᱢᱮᱱᱠᱷᱟᱱ ᱱᱚᱝᱠᱟ ᱨᱮᱠᱚᱨᱰ ᱢᱤᱫᱴᱤᱡ ᱵᱟᱨᱭᱟ ᱠᱨᱤᱠᱮᱴᱟᱨᱟᱜ ᱜᱮ ᱢᱮᱱᱟᱜᱼᱟ᱾ ᱱᱚᱝᱠᱟ ᱠᱨᱤᱠᱮᱴᱟᱨ ᱡᱟᱦᱟᱸ ᱞᱮᱠᱟ ᱱᱩᱭᱟᱜ ᱨᱮᱠᱚᱨᱰ ᱢᱮᱱᱟᱜᱼᱟ, ᱚᱱᱟ ᱫᱚ ᱟᱹᱰᱤ ᱠᱚᱢ ᱠᱨᱤᱠᱮᱴᱟᱨᱟᱜ ᱜᱮ ᱢᱮᱱᱟᱜᱼᱟ᱾ ᱥᱚᱪᱤᱱ ᱴᱮᱱᱰᱩᱞᱠᱟᱨ ᱡᱟᱦᱟᱸ ᱞᱮᱠᱟ ᱵᱮᱴᱥᱢᱮᱱ ᱦᱤᱥᱟᱹᱵ ᱛᱮᱠᱚ ᱢᱟᱱᱟᱣᱮᱭᱟ, ᱚᱱᱠᱟ ᱣᱟᱨᱞᱰ ᱠᱨᱤᱠᱮᱴ ᱨᱮ ᱱᱩᱭ ᱦᱚᱸ ᱢᱤᱫᱴᱟᱝ ᱵᱚᱞᱟᱨ ᱦᱤᱥᱟᱹᱵ ᱛᱮᱠᱚ ᱢᱟᱱᱟᱣᱮ ᱛᱟᱦᱮᱸᱫᱼᱟ᱾ ᱟᱨ ᱛᱤᱱᱟᱹᱜ ᱜᱟᱱ ᱮᱱᱮᱢ ᱢᱮᱱᱟᱜ ᱛᱟᱭᱟ ᱱᱚᱣᱟ ᱠᱷᱮᱞᱳᱰ ᱫᱩᱱᱤᱭᱟᱹ ᱨᱮ, ᱟᱨ ᱛᱤᱱᱟᱹᱜ ᱜᱟᱱ ᱦᱟᱹᱱ ᱦᱩᱭᱮᱱᱟ ᱱᱤᱛᱚᱜ ᱱᱩᱭᱮ ᱵᱚᱸᱜᱟ ᱛᱟᱞᱟᱭᱮᱱ ᱛᱮ? ᱮᱠᱟᱞ ᱛᱮᱜᱮ, ᱮᱠᱟᱞ ᱛᱮᱜᱮ᱾ ᱩᱱᱤᱭᱟᱜ ᱠᱨᱤᱠᱮᱴ ᱨᱮ ᱩᱱᱤᱭᱟᱜ ᱡᱟᱦᱟᱸ ᱮᱠᱥᱯᱤᱨᱤᱭᱮᱱᱥ ᱛᱟᱦᱮᱸ ᱠᱟᱱᱟ, ᱩᱱᱤ ᱢᱟ ᱟᱭᱢᱟ ᱡᱟᱭᱜᱟ ᱨᱮ ᱠᱳᱪ ᱦᱚᱸᱭ ᱠᱚᱨᱟᱣ ᱠᱟᱫᱟ, ᱮᱡ ᱮ ᱢᱮᱱᱴᱚᱨ ᱦᱚᱸᱭ ᱟᱹᱰᱤ ᱡᱟᱭᱜᱟ ᱨᱮ ᱠᱟᱹᱢᱤ ᱠᱟᱫᱟ, ᱢᱮᱱᱠᱷᱟᱱ ᱚᱱᱠᱟ ᱢᱮᱱᱴᱚᱨ ᱱᱤᱛ ᱟᱫ ᱠᱮᱫᱮᱭᱟ ᱠᱚ ᱢᱤᱫᱴᱟᱝ᱾ ᱩᱱᱤ ᱡᱟᱦᱟᱸ ᱞᱮᱠᱟ ᱩᱱᱤᱭᱟᱜ ᱥᱯᱤᱱ ᱠᱮᱯᱟᱵᱤᱞᱤᱴᱤ ᱛᱟᱦᱮᱸ ᱠᱟᱱ ᱛᱟᱭᱟ, ᱡᱟᱦᱟᱸ ᱞᱮᱠᱟ ᱩᱱᱤ ᱵᱷᱟᱜᱮ ᱯᱟᱨᱯᱷᱚᱨᱢ ᱤᱫᱤ ᱠᱟᱫᱟᱭ, ᱩᱱᱤᱭᱟᱜ ᱡᱟᱦᱟᱸ ᱞᱮᱠᱟ ᱢᱮᱡᱤᱠ ᱛᱟᱦᱮᱸ ᱠᱟᱱ ᱛᱟᱭᱟ, ᱚᱱᱟ ᱫᱚ ᱦᱚᱲ ᱱᱤᱛᱚᱜ ᱫᱚᱠᱚ ᱦᱤᱲᱤᱧ ᱤᱫᱤᱭᱟᱠᱚ᱾ ᱪᱮᱫᱟᱜ ᱥᱮ ᱵᱟᱝ ᱩᱱᱤᱭᱟᱜ ᱡᱟᱦᱟᱸ ᱡᱤᱱᱤᱥ ᱛᱟᱦᱮᱸ ᱠᱟᱱᱟ, ᱡᱟᱦᱟᱸᱴᱟᱜ ᱥᱮᱬᱟ ᱞᱮᱫᱟᱭ, ᱚᱱᱟ ᱦᱤᱲᱤᱧᱚᱜ ᱠᱟᱱᱟ᱾ ᱪᱮᱫᱟᱜ ᱥᱮ ᱵᱟᱝ ᱩᱱᱤ ᱦᱚᱴᱟᱛ ᱠᱟᱛᱮ ᱵᱚᱸᱜᱟ ᱛᱟᱞᱟᱭᱮᱱᱟ, ᱱᱚᱣᱟ ᱫᱚ ᱟᱫᱚ ᱚᱠᱚᱭ ᱠᱚ ᱩᱫᱩᱜᱟᱠᱚ ᱚᱱᱠᱟ? ᱩᱱᱤᱭᱟᱜ ᱡᱟᱦᱟᱸ ᱥᱠᱤᱞ ᱛᱟᱦᱮᱸ ᱠᱟᱱ ᱛᱟᱭᱟ, ᱚᱱᱟ ᱢᱤᱫᱴᱟᱝ ᱟᱫ ᱮᱱᱟ᱾ ᱩᱱᱤ ᱡᱟᱦᱟᱸ ᱞᱮᱠᱟ ᱢᱤᱫᱴᱟᱝ ᱞᱮᱡᱮᱱᱰᱟᱨᱤ ᱦᱚᱲ ᱛᱟᱦᱮᱸ ᱠᱟᱱᱟᱭ, ᱩᱱᱤ ᱞᱮᱜ ᱥᱯᱤᱱᱟᱨ, ᱩᱱᱤ ᱞᱮᱠᱟ ᱚᱱᱠᱟ ᱤᱱᱰᱤᱭᱟ ᱨᱮᱦᱚᱸ ᱚᱱᱠᱟ ᱞᱮᱜ ᱥᱯᱤᱱᱟᱨ ᱫᱚ ᱵᱟᱝ ᱠᱚ ᱤᱭᱟᱹ ᱠᱟᱱᱟ᱾ ᱡᱟᱦᱟᱸ ᱞᱮᱠᱟ ᱱᱚᱣᱟ ᱤᱱᱰᱤᱭᱟ ᱨᱮᱱᱟᱜ ᱠᱟᱛᱷᱟ ᱜᱮ ᱡᱩᱫᱤᱧ ᱞᱟᱹᱭᱟ, ᱤᱱᱰᱤᱭᱟ ᱫᱚᱠᱚ ᱞᱟᱹᱭᱟ ᱥᱯᱤᱱᱟᱨ ᱨᱮᱱ ᱨᱟᱡᱟ ᱠᱟᱱᱟ ᱠᱚ, ᱢᱮᱱᱠᱷᱟᱱ ᱟᱨ ᱚᱥᱴᱨᱮᱞᱤᱭᱟ ᱨᱮᱱ ᱠᱚ ᱢᱮᱛᱟ ᱠᱚ ᱛᱟᱦᱮᱸᱫ ᱩᱱᱠᱩ ᱫᱚ ᱯᱷᱟᱥᱴ ᱵᱚᱞᱟᱨ ᱨᱮᱱ ᱨᱟᱡᱟ ᱠᱟᱱᱟ ᱠᱚ᱾ ᱮᱱᱛᱮ ᱨᱮᱦᱚᱸ ᱥᱮᱱ ᱣᱟᱨᱱ ᱡᱟᱦᱟᱸ ᱞᱮᱠᱟ ᱨᱮᱠᱚᱨᱰ ᱵᱮᱱᱟᱣ ᱠᱟᱫᱟᱭ, ᱚᱱᱟ ᱫᱚ ᱟᱹᱰᱤ ᱢᱟᱨᱟᱝ ᱢᱤᱫᱴᱟᱝ ᱨᱮᱠᱚᱨᱰ ᱵᱮᱱᱟᱣ ᱠᱟᱫᱟᱭ᱾ ᱟᱪᱪᱷᱟ, ᱟᱪᱪᱷᱟ᱾ ᱟᱨ ᱚᱠᱟ ᱠᱚ ᱠᱷᱮᱞ ᱱᱤᱛ ᱫᱷᱟᱹᱵᱤᱡ ᱛᱮ ᱠᱷᱮᱞ ᱞᱮᱫ ᱛᱟᱦᱮᱱᱟ ᱟᱨ ᱚᱠᱟ ᱠᱚ ᱫᱤᱥᱚᱢ ᱯᱟᱦᱴᱟ ᱠᱷᱚᱱ ᱩᱱᱤ ᱠᱷᱮᱞ ᱞᱮᱫᱟᱭ, ᱚᱠᱟ ᱠᱚ ᱫᱤᱥᱚᱢ ᱠᱚᱨᱮ ᱪᱟᱞᱟᱣ ᱞᱮᱱ ᱛᱟᱦᱮᱱᱟ, ᱥᱮ ᱩᱱᱤᱭᱟᱜ ᱡᱤᱭᱚᱱ ᱵᱟᱨᱮᱛᱮ ᱟᱨᱦᱚᱸ, ᱡᱟᱦᱟᱸ ᱫᱚ ᱦᱚᱲ ᱵᱟᱠᱚ ᱵᱟᱰᱟᱭᱟ, ᱥᱟᱫᱷᱟᱨᱚᱱ ᱦᱚᱲ, ᱚᱱᱠᱟᱱᱟᱜ ᱡᱟᱦᱟᱱᱟᱜ ᱠᱟᱛᱷᱟ? ᱦᱮᱸ, ᱮᱠᱟᱞ ᱛᱮᱜᱮ, ᱮᱠᱟᱞ ᱛᱮ᱾ ᱩᱱᱤ ᱫᱚ ᱢᱤᱭᱩᱡᱤᱠ ᱥᱤᱝᱜᱟᱨ ᱦᱚᱸᱭ ᱛᱟᱦᱮᱸ ᱠᱟᱱᱟ᱾ ᱩᱱᱤ ᱚᱱᱟ ᱟᱭᱢᱟ ᱡᱟᱭᱜᱟ ᱨᱮ ᱢᱤᱭᱩᱡᱤᱠ ᱥᱤᱝᱜᱤᱝ ᱥᱟᱞᱟᱜ ᱩᱱᱤ ᱡᱚᱲᱤᱛᱚ ᱛᱟᱦᱮᱸ ᱠᱟᱱᱟᱭ᱾ ᱚᱱᱟ ᱥᱟᱶᱛᱮ ᱩᱱᱤ ᱫᱚ ᱚᱥᱴᱨᱮᱞᱤᱭᱟ ᱨᱮᱱ ᱠᱨᱤᱠᱮᱴᱟᱨ ᱛᱟᱦᱮᱸ ᱠᱟᱱᱟᱭ, ᱟᱹᱰᱤ ᱟᱹᱰᱤ ᱧᱩᱛᱩᱢᱟᱱ ᱠᱨᱤᱠᱮᱴᱟᱨ ᱛᱟᱦᱮᱸ ᱠᱟᱱᱟᱭ᱾ ᱟᱭᱢᱟ ᱴᱤᱢ ᱥᱟᱞᱟᱜ ᱵᱤᱨᱩᱫᱽ ᱨᱮ ᱠᱷᱮᱞ ᱠᱟᱫᱟᱭ, ᱤᱝᱞᱮᱱᱰ ᱵᱤᱨᱩᱫᱽ ᱨᱮ ᱮᱥᱮᱥ ᱢᱤᱫᱴᱟᱝ ᱴᱮᱥᱴ ᱥᱤᱨᱤᱡᱽ ᱦᱩᱭᱩᱜ ᱛᱟᱭᱟ, ᱩᱱ ᱟᱭᱟᱜ ᱢᱤᱫᱴᱟᱝ ᱟᱹᱰᱤ ᱢᱟᱨᱟᱝ ᱚᱵᱚᱫᱟᱱ ᱢᱮᱱᱟᱜ ᱛᱟᱭᱟ ᱚᱱᱟᱨᱮ᱾ ᱮᱥᱮᱥ ᱥᱤᱨᱤᱡᱽ ᱡᱟᱦᱟᱸ ᱤᱝᱞᱮᱱᱰ ᱵᱤᱨᱩᱫᱽ ᱨᱮ ᱦᱩᱭᱩᱜ ᱛᱟᱭᱟ, ᱤᱱᱰᱤᱭᱟ ᱵᱤᱨᱩᱫᱽ ᱨᱮ ᱠᱷᱮᱞ ᱠᱟᱫᱟ, ᱥᱨᱤᱞᱚᱝᱠᱟ ᱵᱤᱨᱩᱫᱽ ᱨᱮ ᱠᱷᱮᱞ ᱠᱟᱫᱟ, ᱥᱟᱣᱩᱛᱷ ᱟᱯᱷᱨᱤᱠᱟ ᱵᱤᱨᱩᱫᱽ ᱨᱮ ᱠᱷᱮᱞ ᱠᱟᱫᱟ, ᱳᱭᱮᱥᱴ ᱤᱱᱰᱤᱡᱽ ᱵᱤᱨᱩᱫᱽ ᱨᱮ ᱠᱷᱮᱞ ᱠᱟᱫᱟ, ᱳᱭᱮᱥᱴ ᱤᱱᱰᱤᱡᱽ ᱥᱟᱞᱟᱜ ᱦᱚᱸ ᱟᱹᱰᱤ ᱢᱟᱨᱟᱝ ᱯᱷᱟᱭᱤᱴ ᱦᱩᱭᱩᱜ ᱛᱟᱦᱮᱸᱜᱼᱟ ᱢᱤᱫ ᱚᱠᱛᱚ ᱚᱥᱴᱨᱮᱞᱤᱭᱟ ᱳᱭᱮᱥᱴ ᱤᱱᱰᱤᱡᱟᱜ᱾ ᱤᱱᱟᱹ ᱛᱟᱭᱚᱢ ᱱᱤᱣᱡᱤᱞᱮᱱᱰ ᱵᱤᱨᱩᱫᱽ ᱨᱮᱦᱚᱸᱭ ᱠᱷᱮᱞ ᱠᱟᱫᱟ, ᱵᱟᱝᱞᱟᱫᱮᱥ ᱢᱮᱱᱟᱜ ᱠᱚᱣᱟ, ᱟᱨᱚ ᱚᱱᱠᱟ ᱦᱩᱰᱤᱧ ᱦᱩᱰᱤᱧ ᱴᱤᱢ ᱢᱮᱱᱟᱜ ᱠᱚᱜᱮᱭᱟ ᱡᱟᱦᱟᱸᱭ ᱥᱟᱞᱟᱜ ᱠᱷᱮᱞ ᱠᱟᱫᱟᱭ᱾ ᱟᱨ ᱜᱚᱴᱟ ᱣᱟᱨᱞᱰ ᱠᱨᱤᱠᱮᱴ ᱨᱮᱜᱮ ᱩᱱᱤ ᱫᱚᱠᱚ ᱴᱷᱤᱠᱟᱹᱭᱮᱭᱟ ᱠᱚ, ᱥᱮᱱ ᱣᱟᱨᱱ ᱢᱤᱫ ᱧᱩᱛᱩᱢ ᱛᱮᱜᱮ ᱠᱚ ᱴᱷᱤᱠᱟᱹᱭᱟ᱾ ᱡᱟᱦᱟᱸ ᱞᱮᱠᱟ ᱩᱱᱤᱭᱟᱜ ᱨᱮᱠᱚᱨᱰ ᱢᱮᱱᱟᱜ ᱛᱟᱭᱟ, ᱚᱱᱠᱟ ᱨᱮᱠᱚᱨᱰ ᱫᱚ ᱢᱩᱨᱚᱞᱤ ᱫᱷᱚᱨᱚᱱᱟᱜ ᱜᱮ ᱢᱤᱫᱴᱟᱝ ᱨᱮᱠᱚᱨᱰ ᱢᱮᱱᱟᱜ ᱛᱟᱭᱟ, ᱡᱟᱦᱟᱸᱴᱟᱜ ᱩᱱᱤ ᱚᱱᱟ ᱨᱮᱠᱚᱨᱰ ᱨᱟᱹᱯᱩᱫ ᱞᱮᱫ ᱛᱟᱭᱟ, ᱩᱱᱤ ᱡᱟᱦᱟᱸ ᱨᱮᱠᱚᱨᱰ ᱮ ᱵᱮᱱᱟᱣ ᱞᱮᱫᱟ, ᱦᱟᱭᱮᱥᱴ ᱩᱭᱠᱮᱴ ᱴᱮᱠᱤᱝ ᱨᱮᱱᱟᱜ ᱨᱮᱠᱚᱨᱰ ᱩᱱᱤ ᱵᱮᱱᱟᱣ ᱞᱮᱫᱟᱭ ᱴᱮᱥᱴ ᱠᱨᱤᱠᱮᱴ ᱨᱮ, ᱚᱱᱟ ᱫᱚ ᱢᱩᱛᱟᱭᱭᱟ ᱢᱩᱨᱞᱤᱫᱷᱚᱨᱚᱱ ᱜᱮ ᱯᱚᱨᱮᱛᱮ ᱨᱟᱹᱯᱩᱫ ᱞᱮᱫ ᱛᱟᱭᱟᱭ᱾ ᱟᱨ ᱚᱱᱠᱟ ᱩᱱᱤᱭᱟᱜ ᱨᱮᱠᱚᱨᱰ ᱢᱮᱱᱟᱜ ᱛᱟᱭᱟ᱾ ᱟᱨ ᱜᱚᱴᱟ ᱱᱤᱛᱚᱜ ᱡᱟᱦᱟᱸᱭ ᱴᱩᱭᱤᱴ ᱛᱟᱞᱟᱨᱮ ᱱᱩᱭ ᱨᱚᱰ ᱢᱟᱨᱥ, ᱛᱮᱦᱮᱧ ᱚᱥᱴᱨᱮᱞᱤᱭᱟ ᱨᱮᱱᱟᱜ ᱟᱨ ᱢᱤᱫ ᱠᱨᱤᱠᱮᱴ ᱛᱟᱦᱮᱸ ᱠᱟᱱᱟ ᱨᱚᱰ ᱢᱟᱨᱥ, ᱩᱱᱤ ᱦᱚᱸ ᱛᱮᱦᱮᱧ ᱵᱚᱸᱜᱟ ᱛᱟᱞᱟ ᱟᱠᱟᱱᱟᱭ, ᱢᱮᱱᱠᱷᱟᱱ ᱛᱮᱦᱮᱧ ᱜᱮ ᱥᱮᱱ ᱣᱟᱨᱱ ᱩᱱᱤ ᱴᱩᱭᱤᱴ ᱞᱮᱫᱟᱭ, ᱢᱮᱱᱠᱷᱟᱱ ᱱᱚᱝᱠᱟ ᱩᱱᱤ ᱵᱚᱸᱜᱟ ᱛᱟᱞᱟᱭ ᱟᱡ ᱦᱚᱸ ᱵᱟᱭ ᱵᱩᱡᱷᱟᱹᱣ ᱧᱟᱢ ᱠᱟᱫᱟ, ᱮᱠᱫᱚᱢ ᱠᱮᱴᱮᱡ ᱜᱮ ᱛᱟᱦᱮᱸ ᱠᱟᱱᱟ, ᱦᱚᱴᱟᱛ ᱢᱮᱱᱛᱮ ᱦᱟᱨᱴ ᱮᱴᱟᱠ ᱠᱷᱟᱹᱛᱤᱨ ᱱᱚᱝᱠᱟ ᱵᱚᱸᱜᱟ ᱛᱟᱞᱟᱭᱮᱱᱟᱭ᱾ ᱟᱨ ᱱᱚᱣᱟ ᱫᱩᱠᱷᱟᱹᱞ ᱜᱷᱚᱴᱚᱱ ᱨᱮ ᱥᱟᱹᱨᱤᱜᱮ ᱫᱤᱥᱚᱢ ᱨᱮᱱ ᱡᱟᱦᱟᱸᱭ ᱠᱷᱮᱞᱳᱰ ᱠᱚ ᱠᱩᱥᱤᱭᱟᱜ ᱜᱮᱭᱟ, ᱩᱱᱠᱩ ᱴᱷᱮᱱ ᱢᱟ ᱟᱹᱰᱤ ᱫᱩᱠᱷᱟᱹᱞ ᱢᱤᱫᱴᱟᱝ ᱠᱷᱚᱵᱚᱨ ᱠᱟᱱ ᱜᱮᱭᱟ, ᱟᱹᱰᱤ ᱢᱟᱨᱟᱝ ᱦᱟᱹᱱ ᱦᱚᱸ ᱦᱩᱭᱮᱱᱟ ᱠᱷᱮᱞ ᱫᱩᱱᱤᱭᱟᱹ ᱨᱮ᱾ ᱢᱮᱱᱠᱷᱟᱱ ᱱᱚᱣᱟ ᱤᱫᱤ ᱠᱟᱛᱮ ᱱᱤᱛ ᱫᱷᱟᱹᱵᱤᱡ ᱛᱮ ᱡᱟᱦᱟᱸᱭ ᱢᱟᱨᱟᱝ ᱢᱟᱨᱟᱝ ᱟᱹᱜᱩᱣᱟᱱ ᱠᱚ ᱢᱮᱱᱟᱜ ᱠᱚᱣᱟ ᱫᱤᱥᱚᱢ ᱨᱮᱱ ᱥᱮ ᱫᱷᱟᱹᱨᱛᱤ ᱡᱟᱠᱟᱛ ᱨᱮᱱ, ᱚᱠᱚᱭ ᱠᱚᱣᱟᱜ ᱯᱨᱚᱛᱤᱠᱨᱤᱭᱟ ᱧᱟᱢ ᱟᱠᱟᱱᱟ ᱥᱮ ᱚᱠᱚᱭ ᱠᱚ ᱫᱩᱠ ᱠᱚ ᱥᱚᱫᱚᱨ ᱟᱠᱟᱫᱟ ᱱᱚᱣᱟ ᱜᱷᱚᱴᱚᱱ ᱨᱮ? ᱮᱠᱟᱞ ᱛᱮᱜᱮ, ᱮᱠᱟᱞ ᱛᱮᱜᱮ᱾ ᱤᱱᱰᱤᱭᱟ ᱨᱮᱱ ᱵᱤᱨᱮᱱᱫᱨᱚ ᱥᱮᱦᱣᱟᱜᱽ, ᱡᱟᱦᱟᱸᱭ ᱟᱹᱰᱤ ᱢᱟᱨᱟᱝ ᱢᱤᱫᱴᱟᱝ ᱠᱨᱤᱠᱮᱴᱟᱨ ᱠᱟᱱᱟᱭ, ᱩᱱᱤ ᱦᱚᱸ ᱴᱩᱭᱤᱴ ᱛᱟᱞᱟᱛᱮ ᱟᱭᱟᱜ ᱴᱨᱤᱵᱤᱭᱩᱴ ᱮᱢ ᱠᱟᱫᱟᱭ᱾ ᱤᱱᱟᱹ ᱛᱟᱭᱚᱢ ᱦᱚᱨᱵᱷᱚᱡᱚᱱ ᱥᱤᱝ ᱛᱟᱦᱮᱸ ᱠᱟᱱᱟᱭ, ᱩᱱᱤ ᱦᱚᱸ ᱴᱨᱤᱵᱤᱭᱩᱴ ᱮ ᱮᱢ ᱠᱟᱫᱟ, ᱩᱱᱤ ᱦᱚᱸ ᱴᱩᱭᱤᱴ ᱛᱟᱞᱟᱛᱮᱭ ᱚᱞ ᱟᱠᱟᱫᱟ᱾ ᱚᱱᱟ ᱛᱟᱭᱚᱢ ᱟᱨᱦᱚᱸ ᱥᱳᱭᱮᱵ ᱟᱠᱛᱟᱨ, ᱯᱟᱠᱤᱥᱛᱟᱱ ᱨᱮᱱ ᱡᱟᱦᱟᱸᱭ ᱠᱨᱤᱠᱮᱴᱟᱨ ᱢᱮᱱᱟᱜ ᱠᱚᱣᱟ, ᱚᱱᱠᱟ ᱟᱨᱦᱚᱸ ᱟᱭᱢᱟ ᱠᱨᱤᱠᱮᱴᱟᱨ ᱢᱮᱱᱟᱜ ᱠᱚᱣᱟ, ᱥᱟᱣᱩᱛᱷ ᱟᱯᱷᱨᱤᱠᱟ ᱨᱮᱱ ᱠᱨᱤᱠᱮᱴᱟᱨ ᱦᱚᱸ ᱠᱚ ᱴᱩᱭᱤᱴ ᱠᱟᱫᱟ ᱠᱚ, ᱤᱝᱞᱮᱱᱰ ᱨᱮᱱ ᱠᱨᱤᱠᱮᱴᱟᱨ ᱦᱚᱸ ᱠᱚ ᱴᱩᱭᱤᱴ ᱠᱟᱫᱟ, ᱠᱮᱵᱷᱤᱱ ᱯᱤᱴᱟᱨᱥᱮᱱ ᱩᱱᱤ ᱦᱚᱸ ᱴᱩᱭᱤᱴ ᱠᱟᱫᱟᱭ, ᱟᱨᱦᱚᱸ ᱢᱤᱫᱴᱤᱝ ᱢᱤᱫᱴᱤᱝ ᱠᱟᱛᱮ ᱠᱚ ᱴᱩᱭᱤᱴ ᱫᱟᱠᱚ᱾ ᱟᱹᱰᱤ ᱢᱟᱨᱟᱝ ᱫᱩᱠ ᱨᱮᱱᱟᱜ ᱠᱟᱛᱷᱟ ᱜᱮ ᱱᱚᱣᱟ ᱫᱚ, ᱠᱨᱤᱠᱮᱴ ᱣᱟᱨᱞᱰ ᱨᱮᱱᱟᱜ ᱠᱟᱛᱷᱟ ᱡᱩᱫᱤᱧ ᱞᱟᱹᱭᱟ, ᱩᱱᱠᱩ ᱟᱹᱰᱤ ᱜᱟᱱ ᱜᱮ ᱢᱤᱫᱴᱟᱝ ᱦᱟᱹᱱ ᱟᱱᱟ ᱢᱤᱫᱴᱟᱝ ᱣᱟᱨᱞᱰ ᱠᱨᱤᱠᱮᱴ ᱨᱮ᱾ ᱟᱨ ᱱᱚᱜᱼᱚᱭ ᱡᱟᱦᱟᱸ ᱛᱤᱱ ᱢᱟᱨᱟᱝ ᱦᱟᱹᱱ ᱦᱩᱭᱮᱱᱟ ᱠᱷᱮᱞᱳᱰ ᱫᱩᱱᱤᱭᱟᱹ ᱨᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱱᱚᱣᱟ ᱠᱷᱚᱛᱤ ᱡᱟᱦᱟᱸ ᱦᱩᱭᱮᱱᱟ, ᱱᱚᱣᱟ ᱠᱤ ᱡᱟᱦᱟᱸ ᱛᱤᱥ ᱯᱩᱨᱚᱱᱚᱜᱼᱟ? ᱵᱟᱝ, ᱮᱠᱟᱞ ᱛᱮᱜᱮ ᱵᱟᱝ, ᱮᱠᱟᱞ ᱫᱚ ᱵᱟᱝ᱾ ᱥᱮᱱ ᱣᱟᱨᱱᱟᱜ ᱡᱟᱦᱟᱸ ᱞᱮᱠᱟ ᱚᱵᱚᱫᱟᱱ ᱛᱟᱦᱮᱸ ᱠᱟᱱᱟ, ᱦᱚᱭᱛᱳ ᱚᱱᱠᱟ ᱠᱨᱤᱠᱮᱴᱟᱨ ᱟᱫᱚ ᱵᱟᱠᱚ ᱡᱟᱱᱟᱢᱚᱜᱼᱟ, ᱦᱚᱭᱛᱳ ᱞᱮᱜ ᱥᱯᱤᱱᱟᱨ ᱟᱨᱦᱚᱸ ᱠᱚ ᱦᱩᱭᱩᱜᱼᱟ᱾ ᱩᱱᱤᱭᱟᱜ ᱡᱟᱦᱟᱸ ᱴᱮᱞᱮᱱᱴ ᱛᱟᱦᱮᱸ ᱠᱟᱱ ᱛᱟᱭᱟ, ᱩᱱᱤᱭᱟᱜ ᱴᱮᱞᱮᱱᱴ ᱫᱚ ᱩᱱᱤ ᱴᱷᱮᱱ ᱜᱮ ᱛᱟᱦᱮᱸ ᱠᱟᱱ ᱛᱟᱭᱟ, ᱚᱱᱟ ᱫᱚ ᱵᱟᱝ ᱦᱤᱲᱤᱧᱚᱜᱼᱟ᱾ ᱟᱨᱚ ᱦᱚᱭᱛᱳ ᱮᱴᱟᱜ ᱨᱚᱠᱚᱢ ᱴᱮᱞᱮᱱᱴ ᱠᱚ ᱦᱤᱡᱩᱜ ᱟᱠᱚ ᱯᱚᱨᱚᱵᱚᱨᱛᱤ ᱠᱟᱞ ᱨᱮ, ᱠᱤᱱᱛᱩ ᱩᱱᱤᱭᱟᱜ ᱡᱟᱦᱟᱸ ᱴᱮᱞᱮᱱᱴ ᱛᱟᱦᱮᱸ ᱠᱟᱱ ᱛᱟᱭᱟ, ᱚᱱᱟ ᱫᱚ ᱵᱟᱝ ᱦᱤᱲᱤᱧᱟ᱾ ᱟᱨ ᱠᱨᱤᱠᱮᱴ ᱣᱟᱨᱞᱰ ᱨᱮ ᱡᱟᱦᱟᱸ ᱦᱚᱲ ᱢᱮᱱᱟᱜ ᱠᱚᱣᱟ, ᱡᱟᱦᱟᱸᱭ ᱩᱱᱤᱭᱟᱜ ᱠᱷᱮᱞ ᱠᱚ ᱧᱮᱞ ᱠᱟᱫᱟ, ᱩᱱᱠᱩ ᱫᱚ ᱥᱟᱨᱟ ᱡᱤᱵᱚᱱ ᱜᱮ ᱩᱱᱤᱭᱟᱜ ᱚᱱᱟ ᱠᱷᱮᱞ, ᱚᱱᱟ ᱴᱮᱞᱮᱱᱴ ᱫᱚᱠᱚ ᱩᱭᱦᱟᱹᱨ ᱫᱚᱦᱚ ᱠᱟᱜ ᱜᱮᱭᱟ᱾ ᱮᱠᱟᱞ ᱜᱮ, ᱟᱹᱰᱤ ᱟᱭᱢᱟ ᱥᱟᱨᱦᱟᱣ ᱠᱟᱱᱩ᱾ ᱟᱵᱚ ᱧᱮᱞ ᱠᱮᱜᱼᱟ ᱵᱚᱱ, ᱡᱟᱦᱟᱸᱭ ᱞᱮᱡᱮᱱᱰᱟᱨᱤ ᱠᱨᱤᱠᱮᱴᱟᱨ ᱥᱮᱱ ᱣᱟᱨᱱ ᱢᱟᱛᱨᱚ 52 ᱥᱮᱨᱢᱟ ᱩᱢᱮᱨ ᱨᱮᱭ ᱵᱚᱸᱜᱟ ᱛᱟᱞᱟᱭᱮᱱᱟ᱾ ᱟᱨ ᱱᱚᱣᱟ ᱠᱷᱚᱵᱚᱨ ᱵᱟᱰᱟᱭ ᱠᱟᱛᱮ ᱡᱟᱦᱟᱸᱭ ᱠᱷᱮᱞᱳᱰ ᱫᱩᱱᱤᱭᱟᱹ ᱨᱮᱱ ᱦᱚᱲ ᱢᱮᱱᱟᱜ ᱠᱚᱣᱟ, ᱵᱷᱟᱹᱜᱤ ᱵᱷᱟᱹᱜᱤ ᱟᱹᱜᱩᱣᱟᱱ ᱠᱚ ᱢᱮᱱᱟᱜ ᱠᱚᱣᱟ, ᱩᱱᱠᱩ ᱠᱚ ᱫᱩᱠ ᱠᱚ ᱥᱚᱫᱚᱨ ᱟᱠᱟᱫᱟ᱾ ᱟᱨ ᱥᱟᱹᱨᱤᱜᱮ ᱱᱚᱣᱟ ᱟᱹᱰᱤ ᱢᱟᱨᱟᱝ ᱢᱤᱫᱴᱟᱝ ᱦᱟᱹᱱ ᱠᱟᱱᱟ ᱠᱷᱮᱞᱳᱰ ᱫᱩᱱᱤᱭᱟᱹ ᱨᱮ, ᱟᱨ ᱡᱟᱦᱟᱸ ᱠᱷᱟᱹᱛᱤᱨ ᱛᱮ ᱥᱟᱱᱟᱢ ᱦᱚᱲ ᱜᱮ ᱱᱤᱛᱚᱜ ᱫᱩᱠ ᱠᱚ ᱥᱚᱫᱚᱨ ᱟᱠᱟᱫᱟ᱾ ᱟᱨ ᱟᱹᱰᱤ ᱠᱚᱢ ᱩᱢᱮᱨ ᱜᱮ ᱦᱩᱭ ᱞᱮᱱ ᱛᱟᱭᱟ, ᱟᱹᱰᱤ ᱟᱪᱠᱟ ᱜᱮ ᱩᱱᱤ ᱫᱚ ᱢᱟᱛᱨᱚ 52 ᱥᱮᱨᱢᱟ ᱩᱢᱮᱨ ᱨᱮ ᱵᱚᱸᱜᱟ ᱛᱟᱞᱟ ᱟᱠᱟᱱᱟᱭ᱾